ᱵᱟᱥ ᱡᱟᱥᱴ, ᱠᱤᱱᱛᱩ ᱯᱷᱞᱟᱭᱤᱴ ᱨᱮᱭᱟᱜ ᱡᱚᱢᱟᱜ ᱫᱚ ᱫᱚᱢᱮᱧ ᱩᱭᱦᱟᱹᱨᱟ, ᱫᱚᱢᱮ ᱜᱮ ᱡᱚᱢ ᱥᱟᱱᱟᱧᱟ᱾ ᱛᱚ ᱫᱮᱞᱟ ᱵᱚᱱ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱯᱩᱨᱟᱹ ᱢᱟᱨᱮ ᱜᱮᱴᱟᱯ ᱨᱮ ᱢᱤᱱᱟᱹᱧᱟ, ᱵᱟᱴ ᱱᱚᱣᱟ ᱫᱚ ᱱᱟᱣᱟ ᱫᱚᱛᱚ ᱯᱮᱱᱴ ᱠᱟᱱᱟ ᱛᱤᱧ᱾ ᱟᱨ ᱥᱟᱠᱨᱟᱛ ᱵᱟᱠᱷᱨᱟ, ᱥᱟᱠᱨᱟᱛ ᱵᱟᱠᱷᱨᱟ ᱢᱟ ᱵᱟᱝ, ᱢᱟᱲᱟᱝ ᱨᱤᱧ ᱠᱤᱨᱤᱧ ᱞᱮᱜᱼᱟ, ᱵᱟᱴ ᱵᱟᱹᱧ ᱦᱚᱨᱚᱜ ᱵᱟᱲᱟ ᱞᱮᱜᱼᱟ᱾ ᱤᱧ ᱡᱚᱠᱷᱚᱱ ᱦᱟᱸᱜ ᱱᱚᱣᱟ ᱵᱮᱜᱽ ᱠᱚᱨᱮᱧ ᱫᱚᱦᱚᱭᱟ, ᱛᱚᱠᱷᱚᱱᱤᱧ ᱫᱮᱠᱷᱟᱣ ᱟᱯᱮᱭᱟ᱾ ᱱᱚᱰᱮ ᱠᱮᱵᱽ ᱤᱧ ᱛᱟᱺᱜᱤ ᱠᱟᱱᱟ, ᱱᱤᱛᱚᱜ ᱮᱭᱟᱨᱯᱳᱨᱴ ᱤᱧ ᱥᱮᱱᱚᱜ ᱞᱟᱹᱜᱤᱫ᱾ ᱱᱤᱛᱚᱜ ᱴᱟᱭᱤᱢ ᱦᱩᱭᱩᱜ ᱠᱟᱱᱟ 9:30᱾ ᱛᱚ ᱮᱭᱟᱨᱯᱳᱨᱴ ᱥᱮᱱᱚᱜ ᱤᱧ, 11:05 ᱨᱮ ᱛᱤᱧ ᱦᱮᱱᱟᱜᱼᱟ ᱯᱷᱞᱟᱭᱤᱴ᱾ ᱛᱚ 9:30 ᱦᱩᱭᱱᱟ, 10 ᱵᱟᱡᱮ ᱞᱮᱠᱟᱱᱤᱧ ᱥᱮᱴᱮᱨᱚᱜᱼᱟ ᱱᱟᱦᱟᱜ᱾ ᱢᱚᱛᱞᱚᱵ ᱦᱚᱞᱟ ᱠᱷᱚᱱᱤᱧ ᱢᱮᱱᱮᱫ ᱛᱟᱦᱮᱸᱫ 2 ᱜᱷᱚᱱᱴᱟ ᱢᱟᱲᱟᱝ ᱨᱮ ᱥᱮᱱᱚᱜ, ᱵᱟᱴ 1 ᱜᱷᱚᱱᱴᱟ ᱢᱟᱲᱟᱝ ᱨᱮ, 1 ᱜᱷᱚᱱᱴᱟ 10-15 ᱢᱤᱱᱤᱴ ᱢᱟᱲᱟᱝ ᱨᱮ ᱥᱮᱴᱮᱨᱚᱜ ᱢᱟ ᱴᱨᱟᱭ ᱟᱹᱧ᱾ ᱟᱨ ᱛᱮᱦᱮᱧ ᱵᱷᱤᱰᱤᱭᱳ ᱵᱟᱹᱧ ᱟᱯᱞᱳᱰ ᱟᱠᱟᱫ, ᱪᱮᱫᱟᱜ ᱥᱮ ᱡᱟᱦᱟᱸ ᱡᱟᱦᱟᱸ ᱴᱷᱮᱱᱤᱧ ᱛᱟᱦᱮᱱᱟ ᱥᱮ, ᱢᱤᱫᱴᱟᱝ ᱠᱟᱛᱮ ᱥᱟᱢᱟᱱᱤᱧ ᱢᱤᱥ ᱜᱮᱭᱟ᱾ ᱵᱟᱨᱤᱯᱟᱫᱟ ᱨᱩᱢ ᱨᱮ ᱢᱟᱣᱩᱥ ᱤᱧ ᱢᱤᱥ ᱦᱚᱴᱚ ᱟᱠᱟᱫ, ᱟᱨ ᱚᱱᱟ ᱦᱚᱸ ᱚᱱ ᱨᱮᱜᱮ ᱢᱮᱱᱟᱜᱼᱟ, ᱣᱟᱭᱯᱷᱟᱭ ᱣᱟᱞᱟ ᱢᱟᱣᱩᱥ ᱠᱟᱱ ᱛᱟᱦᱮᱸᱫ᱾ ᱵᱟᱴ ᱤᱧ ᱥᱮᱴᱮᱨ ᱨᱩᱣᱟᱹᱲ ᱛᱮᱫᱚ ᱵᱮᱴᱨᱤ ᱠᱚ ᱪᱟᱵᱟ ᱠᱚᱜᱼᱟ ᱱᱟᱦᱟᱜ ᱯᱟᱞᱮᱫ᱾ ᱟᱨ ᱦᱚᱞᱟ ᱠᱳᱞᱠᱟᱛᱟ ᱢᱟᱨᱠᱮᱴ ᱤᱧ ᱥᱮᱱ ᱞᱮᱱᱟ, ᱵᱟᱴ ᱢᱟᱣᱩᱥ ᱠᱤᱨᱤᱧ ᱦᱤᱲᱤᱧ ᱠᱮᱜᱼᱟ᱾ ᱛᱮᱦᱮᱧ ᱥᱮᱱ ᱠᱟᱛᱮ ᱱᱟᱜ ᱢᱟᱣᱩᱥ ᱱᱟᱜ ᱚᱨᱩᱬᱟᱪᱚᱞ ᱯᱨᱚᱫᱮᱥ ᱨᱮᱱᱟᱜ ᱤᱧ ᱠᱤᱨᱤᱧᱟ, ᱫᱮᱱ ᱤᱧ ᱮᱰᱤᱴᱤᱝᱟ᱾ ᱠᱷᱟᱹᱞᱤ ᱠᱤᱯᱮᱰ ᱛᱮ ᱤᱧ ᱮᱰᱤᱴᱤᱝ, ᱞᱮᱯᱴᱚᱯ ᱛᱮ ᱮᱰᱤᱴᱤᱝ ᱵᱟᱹᱧ ᱜᱟᱱ ᱜᱮᱭᱟ᱾ ᱤᱧ ᱫᱚ ᱢᱟᱣᱩᱥ ᱫᱚ ᱠᱚᱢᱯᱟᱞᱥᱟᱨᱤ ᱜᱮᱭᱟ ᱮᱰᱤᱴᱤᱝ ᱵᱟᱠᱷᱨᱟ ᱫᱚ, ᱚᱱᱟ ᱠᱷᱟᱹᱛᱤᱨ᱾ ᱟᱨ ᱱᱤᱛᱚᱝ ᱫᱮᱞᱟ ᱵᱚᱱ ᱮᱭᱟᱨᱯᱳᱨᱴ ᱵᱚᱱ ᱥᱮᱱ ᱞᱮᱱ ᱜᱮ᱾ Wish me happy journey. ᱥᱳ ᱮᱠᱪᱩᱭᱮᱞᱤ ᱠᱮᱵᱽ ᱦᱮᱡ ᱮᱱᱟ, ᱠᱮᱵᱽ ᱨᱮ ᱫᱩᱲᱩᱵ ᱟᱠᱟᱱᱟᱹᱧ, ᱥᱮᱱᱚᱜ ᱠᱟᱹᱱᱟᱹᱧ ᱮᱭᱟᱨᱯᱳᱨᱴ᱾ ᱟᱨ ᱪᱮᱫ ᱤᱧ ᱢᱮᱱᱟ, ᱢᱟᱱᱮ ᱞᱮᱛᱟᱲ ᱜᱮ ᱡᱚᱠᱷᱚᱱ ᱡᱚᱠᱷᱚᱱ ᱜᱮ ᱮᱭᱟᱨᱯᱳᱨᱴ ᱤᱧ ᱥᱮᱱᱚᱜᱼᱟ ᱥᱮ, ᱢᱚᱱᱮ ᱨᱮ ᱢᱤᱫᱴᱟᱝ ᱵᱚᱛᱚᱨ ᱫᱷᱩᱠᱩᱨ ᱯᱩᱠᱩᱨ ᱛᱟᱦᱮᱱ ᱜᱮᱭᱟ, ᱯᱟᱪᱷᱮ ᱤᱧᱟᱹᱜ ᱯᱷᱞᱟᱭᱤᱴ ᱢᱤᱥᱚᱜᱼᱟ, ᱢᱤᱥᱚᱜᱼᱟ᱾ ᱪᱮᱫᱟᱜ ᱥᱮ ᱯᱮ ᱫᱷᱟᱣ, ᱵᱟᱨ ᱫᱷᱟᱣ ᱢᱟ ᱢᱤᱥ ᱟᱠᱟᱱᱟ, ᱯᱮ ᱫᱷᱟᱣ ᱦᱩᱱᱟᱹᱝ ᱦᱩᱭ ᱠᱚᱜᱼᱟ, ᱢᱤᱫ ᱫᱷᱟᱣ ᱨᱟᱣᱟᱱᱰᱟ ᱨᱮ, ᱵᱟᱴ ᱩᱱ ᱡᱚᱠᱷᱚᱱ ᱨᱤᱠᱩᱭᱮᱥᱴ ᱠᱟᱛᱮ ᱡᱟᱦᱳᱠ ᱯᱷᱞᱟᱭᱤᱴ ᱤᱧ ᱥᱟᱵ ᱠᱮᱫ ᱞᱟᱥᱴ ᱢᱳᱢᱮᱱᱴ ᱨᱮ, ᱚᱱᱟ ᱦᱚᱸ᱾ ᱟᱨ ᱵᱟᱝᱠᱷᱟᱱ ᱱᱚᱛᱮ ᱠᱷᱚᱱ ᱥᱮᱱᱚᱜ ᱡᱚᱠᱷᱟ ᱢᱩᱢᱵᱟᱭ ᱨᱮ ᱵᱟᱨ ᱫᱷᱟᱣ ᱯᱷᱞᱟᱭᱤᱴ ᱛᱤᱧ ᱢᱤᱥ ᱟᱠᱟᱱᱟ᱾ ᱟᱨ ᱠᱳᱞᱠᱟᱛᱟ ᱮᱭᱟᱨᱯᱳᱨᱴ ᱫᱚ ᱯᱷᱟᱥᱴ ᱴᱟᱭᱤᱢ ᱤᱧ ᱥᱮᱱ ᱢᱟ ᱢᱟᱲᱟᱝ ᱢᱟᱧ ᱥᱮᱱ ᱟᱠᱟᱱᱟ, ᱵᱟᱴ ᱠᱳᱞᱠᱟᱛᱟ ᱠᱷᱚᱱ ᱯᱷᱟᱥᱴ ᱴᱟᱭᱤᱢ ᱤᱧ ᱯᱷᱞᱟᱭᱮᱜᱼᱟ᱾ ᱟᱨ ᱤᱭᱟᱹ ᱦᱚᱸ, ᱚᱨᱩᱬᱟᱪᱚᱞ ᱯᱨᱚᱫᱮᱥ ᱡᱟᱦᱟᱸ ᱮᱭᱟᱨᱯᱳᱨᱴ ᱢᱮᱱᱟᱜᱼᱟ, ᱚᱱᱟ ᱫᱚ ᱱᱟᱣᱟ ᱜᱮᱭᱟ᱾ ᱟᱨ ᱯᱟᱞᱮ 1 ᱥᱟᱞ ᱜᱟᱱ ᱦᱩᱭᱮᱱᱟ ᱯᱟᱞᱮ ᱠᱷᱩᱞᱟᱹᱣ ᱟᱠᱟᱱᱟ, ᱤᱧ ᱡᱟᱦᱟᱸ ᱛᱤᱱᱟᱹᱜ ᱤᱧ ᱵᱟᱲᱟᱭᱟ᱾ ᱟᱨ ᱚᱱᱟ ᱫᱚ ᱤᱴᱟᱱᱚᱜᱚᱨ ᱠᱟᱱᱟ, ᱤᱴᱟᱱᱚᱜᱚᱨ ᱤᱧ ᱥᱮᱱᱚᱜ ᱠᱟᱱᱟ ᱱᱚᱰᱮ ᱠᱷᱚᱱ᱾ ᱛᱚ ᱤᱴᱟᱱᱚᱜᱚᱨ ᱢᱟ ᱯᱟᱞᱮᱫ ᱠᱟᱹᱴᱤᱡ ᱦᱩᱰᱤᱧ ᱮᱭᱟᱨᱯᱳᱨᱴ ᱠᱟᱱᱟ, ᱟᱨ ᱵᱮᱥ ᱜᱮ ᱱᱟᱦᱟᱜ ᱯᱟᱞᱮᱫ ᱮᱭᱟᱨᱯᱳᱨᱴ ᱢᱮᱱᱟᱜᱼᱟ᱾ ᱟᱨ ᱤᱧᱟᱹᱜ ᱢᱤᱫᱴᱟᱝ ᱰᱨᱤᱢ ᱢᱮᱱᱟᱜᱼᱟ, ᱢᱤᱫᱴᱟᱝ ᱫᱚ ᱦᱩᱭᱩᱜ ᱠᱟᱱᱟ ᱜᱮᱝᱴᱚᱠ ᱨᱮᱭᱟᱜ ᱮᱭᱟᱨᱯᱳᱨᱴ ᱨᱮ ᱞᱮᱱᱰᱤᱝ ᱨᱮᱭᱟᱜ, ᱟᱨ ᱢᱤᱫᱴᱟᱝ ᱫᱚ ᱦᱩᱭᱩᱜ ᱠᱟᱱᱟ ᱵᱷᱩᱴᱟᱱ ᱨᱮᱭᱟᱜ ᱮᱭᱟᱨᱯᱳᱨᱴ, ᱡᱟᱦᱟᱸ ᱫᱚ ᱡᱚᱛᱚ ᱠᱷᱚᱱ ᱰᱮᱧᱡᱟᱨᱟᱥ ᱜᱮᱭᱟ, ᱚᱸᱰᱮᱱᱟᱜ ᱮᱭᱟᱨᱯᱳᱨᱴ ᱨᱮᱭᱟᱜ᱾ ᱠᱤᱪᱷᱩ ᱜᱟᱱ ᱮᱭᱟᱨᱯᱳᱨᱴ ᱥᱤᱞᱮᱠᱴᱮᱰ ᱢᱮᱱᱟᱜᱼᱟ, ᱡᱟᱦᱟᱸ ᱴᱷᱮᱱ ᱫᱚ ᱱᱟᱦᱟᱜ ᱤᱧ ᱱᱟᱦᱟᱜ ᱞᱟᱭᱤᱯᱷ ᱨᱮ ᱞᱮᱱᱰ ᱟᱹᱧ ᱚᱸᱰᱮ, ᱡᱟᱦᱟᱸ ᱡᱟᱦᱟᱸ ᱰᱮᱧᱡᱟᱨᱟᱥ ᱮᱭᱟᱨᱯᱳᱨᱴ ᱢᱮᱱᱟᱜᱼᱟ᱾ ᱚᱱᱠᱟ ᱢᱮᱱᱟᱜᱼᱟ ᱱᱟᱦᱟᱜ, ᱧᱮᱞ ᱡᱟᱦᱟᱸ ᱛᱤᱥ ᱫᱷᱚᱨᱚ ᱥᱮᱱ ᱦᱩᱭᱮᱱᱟ, ᱛᱚ ᱫᱮᱡᱚᱜ ᱟᱵᱚᱱ ᱱᱟᱦᱟᱜ, ᱵᱟᱴ ᱛᱮᱦᱮᱧᱟᱜ ᱯᱷᱞᱟᱭᱤᱴ ᱟᱞᱚ ᱵᱚᱱ ᱢᱤᱥ ᱢᱟ᱾ ᱫᱮᱞᱟ ᱵᱚᱱ᱾ ᱦᱩᱭᱮᱱᱟ᱾ ᱟᱨ ᱤᱧᱟᱹᱜ ᱡᱟᱦᱟᱸ ᱵᱮᱜᱽ ᱛᱟᱦᱮᱸ ᱞᱮᱱᱟ, ᱚᱱᱟ 2 ᱠᱮᱡᱤ ᱡᱟᱹᱥᱛᱤ ᱛᱟᱦᱮᱸ ᱞᱮᱱᱟ, 15 ᱠᱤᱞᱳ ᱮᱞᱟᱣᱩᱰ ᱛᱟᱦᱮᱸ ᱞᱮᱱᱟ, ᱵᱟᱴ 17 ᱠᱮᱡᱤᱥ ᱦᱩᱭᱩᱜ ᱠᱟᱱᱟ, 17 ᱠᱤᱞᱳ᱾ ᱚᱱᱟ ᱠᱷᱟᱹᱛᱤᱨ 550 ᱴᱟᱠᱟ ᱮᱠᱥᱴᱨᱟ ᱯᱮ ᱦᱩᱭᱟᱫ ᱛᱤᱧᱟ᱾ ᱟᱨ ᱛᱮᱦᱮᱧ ᱯᱷᱟᱥᱴ ᱴᱟᱭᱤᱢ ᱱᱚᱝᱠᱟ ᱦᱩᱭ ᱟᱠᱟᱱᱟ, ᱡᱚᱛᱚ ᱫᱷᱟᱣ ᱜᱮ ᱤᱧᱤᱧ ᱞᱮᱴᱚᱜ ᱛᱟᱦᱮᱸᱫ, ᱛᱮᱦᱮᱧ ᱦᱚᱸ ᱤᱧ ᱜᱤᱧ ᱞᱮᱴ ᱞᱮᱱᱟ, ᱯᱩᱨᱟᱹ ᱞᱚᱜᱚᱱ ᱞᱚᱜᱚᱱ ᱨᱮ ᱪᱮᱠᱤᱝ ᱮᱫ ᱛᱟᱦᱮᱸᱫ ᱤᱧ, ᱵᱟᱴ ᱱᱚᱝᱠᱟᱭᱮᱱᱟ ᱠᱤ ᱢᱮᱱ ᱠᱮᱜᱼᱟ, "Your flight is delay." ᱥᱳ ᱤᱧ ᱠᱩᱥᱤ ᱠᱩᱥᱤ ᱟᱨᱟᱢ ᱥᱮ ᱛᱟᱲᱟᱢ ᱠᱟᱛᱮᱧ ᱥᱮᱱᱚᱜ ᱠᱟᱱᱟ᱾ ᱯᱷᱟᱥᱴ ᱴᱟᱭᱤᱢ ᱱᱚᱝᱠᱟ ᱦᱩᱭ ᱟᱠᱟᱱᱟ᱾ ᱟᱨ ᱯᱷᱞᱟᱭᱤᱴ ᱰᱤᱞᱮ ᱠᱷᱟᱹᱛᱤᱨ ᱤᱧ ᱯᱷᱟᱥᱴ ᱴᱟᱭᱤᱢ ᱱᱚᱝᱠᱟ ᱠᱩᱥᱤᱧ ᱵᱩᱡᱷᱟᱹᱣᱮᱫᱼᱟ, ᱪᱚᱞᱚ ᱵᱷᱟᱭ, ᱯᱷᱞᱟᱭᱤᱴ ᱰᱤᱞᱮ ᱟᱠᱟᱱᱟ᱾ ᱛᱚ ᱱᱤᱛᱚᱝ ᱠᱟᱹᱴᱤᱡ ᱣᱟᱥᱨᱩᱢ ᱠᱚ ᱥᱮᱱ ᱵᱟᱲᱟ ᱠᱟᱛᱮ ᱛᱟᱨᱯᱚᱨᱮ ᱱᱟᱦᱟᱜ ᱯᱷᱞᱟᱭᱤᱴ ᱵᱳᱨᱰ ᱦᱩᱭᱩᱜᱼᱟ᱾ ᱛᱚ 106 ᱛᱤᱧ ᱜᱮᱴ ᱱᱚᱢᱵᱚᱨ ᱢᱮᱱᱟᱜᱼᱟ᱾ ᱟᱨ ᱪᱮᱫ ᱤᱧ ᱢᱮᱱᱟ, ᱢᱤᱫᱴᱟᱝ ᱟᱹᱰᱤ ᱫᱤᱱ ᱠᱷᱚᱱ ᱤᱧᱟᱹᱜ ᱤᱪᱪᱷᱟᱹ ᱢᱮᱱᱟᱜᱼᱟ, ᱤᱧ ᱴᱷᱮᱱ ᱢᱤᱫᱴᱟᱝ ᱜᱮ ᱤᱭᱩᱱᱤᱭᱚᱱ ᱨᱮᱭᱟᱜ ᱠᱟᱨᱰ ᱢᱮᱱᱟᱜᱼᱟ᱾ ᱟᱨ ᱤᱧ ᱚᱱᱟᱛᱮ ᱛᱤᱥ ᱦᱚᱸ ᱞᱟᱣᱩᱧᱡᱽ ᱵᱟᱹᱧ ᱮᱠᱥᱮᱥ ᱟᱠᱟᱫᱼᱟ᱾ ᱛᱚ ᱛᱮᱦᱮᱧ ᱤᱧ ᱴᱨᱟᱭᱟ, ᱡᱚᱛᱚ ᱫᱷᱟᱣ ᱜᱮ ᱮᱭᱟᱨᱯᱳᱨᱴ ᱤᱧ ᱦᱤᱡᱩᱜᱼᱟ, ᱴᱨᱟᱭᱟᱹᱧ, ᱵᱟᱴ ᱠᱚ ᱢᱟᱱᱟᱭᱤᱧᱟ᱾ ᱟᱹᱰᱤ ᱫᱩᱠ ᱥᱟᱶᱛᱮᱧ ᱨᱩᱣᱟᱹᱲ ᱛᱟᱦᱮᱸᱫ᱾ ᱛᱮᱦᱮᱧ ᱤᱧ ᱧᱮᱞᱟ, ᱟᱨ ᱰᱚᱢᱮᱥᱴᱤᱠ ᱨᱮ ᱟᱴᱞᱤᱥᱴ ᱫᱷᱚᱨᱚ ᱠᱚ ᱮᱞᱟᱣᱩᱰ ᱠᱤᱫᱤᱧᱟ᱾ ᱟᱨ ᱱᱚᱣᱟ ᱰᱤᱭᱩᱴᱤ ᱯᱷᱨᱤ ᱮᱨᱤᱭᱟ ᱠᱟᱱᱟ ᱟᱨ ᱦᱩᱰᱤᱧ ᱦᱩᱰᱤᱧ ᱜᱮᱭᱟ᱾ ᱤᱱᱴᱟᱨᱱᱮᱥᱱᱟᱞ ᱫᱚ ᱠᱟᱹᱴᱤᱡ ᱢᱟᱨᱟᱝ ᱧᱚᱜ ᱛᱟᱦᱮᱱᱟ᱾ ᱟᱨ ᱪᱮᱫ ᱤᱧ ᱢᱮᱱᱟ, ᱱᱚᱣᱟ ᱫᱚ ᱠᱟᱹᱴᱤᱡ ᱦᱩᱰᱤᱧ ᱜᱮᱭᱟ, ᱱᱚᱣᱟ ᱫᱚ ᱯᱩᱨᱟᱹ ᱰᱤᱭᱩᱴᱤ ᱯᱷᱨᱤ ᱮᱨᱤᱭᱟ ᱠᱟᱱᱟ᱾ ᱥᱳ ᱫᱮᱞᱟ ᱵᱚᱱ ᱯᱷᱞᱟᱭᱤᱴ ᱵᱚᱱ ᱵᱳᱨᱰ ᱞᱮᱜᱮ, ᱛᱟᱨᱯᱚᱨᱮ ᱱᱟᱦᱟᱜ ᱵᱳᱨᱰᱤᱝ ᱯᱟᱥ ᱢᱟ ᱧᱟᱢ ᱟᱠᱟᱫᱟᱹᱧ, ᱟᱨ ᱴᱮᱱᱥᱚᱱ ᱵᱟᱹᱱᱩᱜ ᱟᱹᱱᱤᱡ᱾ ᱮᱠᱪᱩᱭᱮᱞ ᱨᱮ ᱤᱧᱟᱹᱜ ᱟᱹᱰᱤ ᱜᱟᱱ ᱤᱪᱪᱷᱟᱹ ᱛᱟᱦᱮᱸ ᱞᱮᱱᱟ, ᱡᱟᱦᱟᱸ ᱠᱳᱞᱠᱟᱛᱟ ᱠᱷᱚᱱ ᱢᱤᱫᱴᱟᱝ ᱱᱟᱣᱟ ᱴᱨᱮᱱ ᱥᱴᱟᱨᱴ ᱟᱠᱟᱱᱟ, ᱵᱚᱱᱫᱮ ᱵᱷᱟᱨᱚᱛ ᱮᱠᱥᱯᱨᱮᱥ ᱥᱮ ᱪᱮᱫ, ᱚᱱᱟ ᱨᱮ ᱫᱩᱲᱩᱵ ᱵᱟᱠᱷᱨᱟ᱾ ᱵᱟᱴ ᱚᱱᱟ ᱛᱮᱫᱚ ᱟᱹᱰᱤ ᱜᱟᱱ ᱦᱩᱱᱟᱹᱝ ᱠᱳᱞᱠᱟᱛᱟ ᱠᱷᱚᱱ ᱥᱤᱞᱤᱜᱩᱲᱤ, ᱥᱤᱞᱤᱜᱩᱲᱤ ᱠᱷᱚᱱ ᱟᱨᱦᱚᱸ ᱵᱷᱮᱜᱟᱨ ᱦᱚᱨ ᱛᱮ ᱦᱩᱱᱟᱹᱝ ᱥᱮᱱ ᱦᱩᱭᱟᱫ ᱛᱤᱧᱟ᱾ ᱴᱨᱮᱱ ᱛᱮᱫᱚ 2 ᱫᱤᱱ ᱜᱟᱱ ᱞᱟᱜᱟᱣᱟᱫ ᱛᱤᱧᱟ ᱦᱩᱱᱟᱹᱝ, ᱚᱱᱟ ᱠᱷᱟᱹᱛᱤᱨ ᱚᱱᱟ ᱴᱨᱮᱱ ᱨᱮ ᱵᱟᱹᱧ ᱫᱩᱲᱩᱵ ᱟᱠᱟᱱᱟ᱾ ᱵᱟᱴ ᱱᱮᱠᱥᱴ ᱴᱟᱭᱤᱢ ᱡᱚᱠᱷᱚᱱ ᱠᱳᱞᱠᱟᱛᱟ ᱠᱷᱚᱱ ᱟᱴᱞᱤᱥᱴ ᱥᱤᱞᱤᱜᱩᱲᱤ, ᱜᱮᱝᱴᱚᱠ ᱫᱷᱟᱹᱵᱤᱡ ᱤᱧ ᱥᱮᱱᱚᱜᱼᱟ, ᱩᱱ ᱡᱚᱠᱷᱚᱱ ᱚᱱᱟ ᱴᱨᱮᱱ ᱨᱮ ᱦᱟᱸᱜ ᱤᱧ ᱫᱩᱲᱩᱵᱼᱟ ᱱᱟᱦᱟᱜ᱾ ᱟᱨ ᱛᱮᱦᱮᱧ ᱵᱷᱟᱹᱵᱤ ᱠᱮᱜᱼᱟ ᱡᱮ ᱟᱨ ᱴᱟᱭᱤᱢ ᱵᱟᱹᱱᱩᱜ ᱟᱹᱱᱤᱡ, ᱛᱚ ᱚᱱᱟ ᱠᱷᱟᱹᱛᱤᱨ ᱯᱷᱞᱟᱭᱤᱴ ᱛᱮᱜᱮᱧ ᱥᱮᱱᱚᱜ ᱠᱟᱱᱟ᱾ ᱱᱮᱠᱥᱴ ᱴᱟᱭᱤᱢ ᱫᱚ ᱠᱳᱞᱠᱟᱛᱟ ᱠᱷᱚᱱ ᱥᱤᱞᱤᱜᱩᱲᱤ, ᱥᱤᱞᱤᱜᱩᱲᱤ ᱠᱷᱚᱱ ᱜᱮᱝᱴᱚᱠ ᱡᱟᱦᱟᱸ ᱥᱮᱫ ᱤᱧ ᱥᱮᱱᱚᱜ ᱠᱷᱟᱱ ᱱᱟᱦᱟᱜ, ᱩᱱ ᱡᱚᱠᱷᱚᱱ ᱫᱚ ᱚᱱᱟ ᱴᱨᱮᱱ ᱨᱮ ᱱᱤᱦᱟᱹᱛ ᱤᱧ ᱫᱩᱲᱩᱵᱼᱟ᱾ ᱟᱹᱰᱤ ᱤᱱᱴᱟᱨᱮᱥᱴᱤᱝ ᱴᱨᱮᱱ ᱠᱟᱱᱟ᱾ ᱛᱚ ᱯᱷᱟᱭᱱᱟᱞᱤ ᱵᱳᱨᱰᱤᱝ ᱥᱴᱟᱨᱴ ᱮᱱᱟ, ᱵᱟᱴ ᱪᱮᱫ ᱢᱟᱥᱮ ᱨᱮᱸᱜᱮᱡ ᱠᱟᱱᱟ ᱟᱹᱰᱤ ᱡᱳᱨ᱾ ᱢᱟᱱᱮ ᱥᱮᱛᱟᱜ ᱠᱷᱚᱱ, ᱦᱚᱞᱟ ᱧᱤᱫᱟᱹ ᱡᱟᱦᱟᱸᱧ ᱡᱚᱢ ᱞᱮᱜᱼᱟ ᱠᱚᱢ ᱧᱚᱜ, ᱵᱟᱴ ᱥᱮᱛᱟᱜ ᱠᱷᱚᱱ ᱪᱮᱫ ᱦᱚᱸ ᱵᱟᱹᱧ ᱡᱚᱢ ᱟᱠᱟᱫᱼᱟ, ᱚᱱᱟ ᱠᱷᱟᱹᱛᱤᱨ᱾ ᱟᱨ ᱱᱤᱛᱚᱝ ᱫᱚ ᱯᱷᱞᱟᱭᱤᱴ ᱨᱮ ᱡᱚᱢ ᱠᱚ ᱮᱢ ᱠᱮᱜᱼᱟ, ᱴᱷᱤᱠ ᱜᱮᱭᱟ, ᱵᱟᱝᱠᱷᱟᱱ ᱫᱚ ᱥᱮᱴᱮᱨ ᱠᱟᱛᱮ ᱡᱚᱢ ᱦᱩᱭᱩᱜᱼᱟ ᱦᱟᱸᱜ᱾ ᱮᱠᱥᱯᱮᱠᱴ ᱤᱧ ᱫᱷᱚᱨᱚ ᱯᱷᱞᱟᱭᱤᱴ ᱠᱚ ᱰᱤᱞᱮ ᱟᱠᱟᱫ, ᱡᱚᱢ ᱦᱚᱸ ᱮᱢ ᱠᱟᱜᱼᱟ᱾ ᱥᱳ ᱚᱱᱟᱜᱮ, ᱪᱚᱞᱚ᱾ ᱥᱳ ᱯᱷᱟᱭᱱᱟᱞᱤ ᱯᱷᱞᱟᱭᱤᱴ ᱨᱮ ᱫᱩᱲᱩᱵ ᱦᱩᱭ ᱠᱟᱹᱱᱟᱹᱧ᱾ ᱟᱨ ᱪᱮᱫ ᱤᱧ ᱞᱟᱹᱭᱟ, ᱤᱧᱟᱹᱜ ᱫᱚ ᱣᱤᱱᱰᱳ ᱥᱟᱭᱤᱰ ᱥᱤᱴ ᱵᱟᱝ ᱠᱟᱱᱟ, ᱵᱟᱴ ᱢᱤᱫ ᱦᱚᱲᱟᱜ ᱣᱤᱱᱰᱳ ᱥᱟᱭᱤᱰ ᱥᱤᱴ ᱠᱟᱱᱟ, ᱩᱱᱤ ᱟᱹᱣᱨᱤ ᱦᱤᱡᱩᱜᱼᱟ, ᱩᱱᱤᱭᱟᱜ ᱥᱤᱴ ᱨᱮ ᱫᱩᱲᱩᱵ ᱠᱟᱛᱮ ᱵᱞᱚᱜᱤᱝ ᱦᱟᱛᱟᱲᱮᱜᱼᱟ᱾ ᱟᱨ ᱡᱚᱠᱷᱚᱱ ᱫᱷᱟᱹᱵᱤᱡ ᱟᱡ ᱮ ᱦᱤᱡᱩᱜᱼᱟ, ᱫᱮᱱ ᱤᱧ ᱱᱟᱦᱟᱜ ᱫᱷᱚᱨᱚ ᱨᱤᱠᱩᱭᱮᱥᱴ ᱟᱹᱧ, ᱤᱧ ᱣᱤᱱᱰᱳ ᱥᱟᱭᱤᱰ ᱥᱤᱴ ᱤᱢᱟᱹᱧ ᱢᱮ, ᱫᱷᱚᱨᱚ ᱵᱟᱭ ᱮᱢᱚᱜᱼᱟ, ᱮᱱᱠᱷᱟᱱ ᱫᱚ ᱱᱟᱦᱟᱜ ᱴᱷᱤᱠ ᱜᱮᱭᱟ, ᱛᱟᱞᱟ ᱥᱤᱴ ᱨᱮᱧ ᱫᱩᱲᱩᱵᱟ᱾ ᱪᱮᱫᱟᱜ ᱥᱮ ᱤᱧ ᱦᱚᱞᱟ ᱥᱤᱴ ᱥᱤᱞᱮᱠᱥᱚᱱ, ᱛᱮᱦᱮᱧ ᱥᱮᱛᱟᱜ ᱜᱮ ᱡᱚᱠᱷᱚᱱ ᱵᱳᱨᱰᱤᱝ ᱯᱟᱥ ᱚᱰᱚᱠᱮᱫ ᱛᱟᱦᱮᱱᱟ ᱚᱱᱞᱟᱭᱤᱱ ᱛᱮ, ᱵᱟᱴ ᱩᱱ ᱡᱚᱠᱷᱚᱱ ᱥᱤᱴ ᱥᱤᱞᱮᱠᱥᱚᱱ ᱤᱧ ᱦᱤᱲᱤᱧ ᱞᱮᱜᱼᱟ᱾ ᱦᱮᱡ ᱠᱟᱛᱮ ᱱᱚᱰᱮ ᱦᱚᱸᱧ ᱦᱤᱲᱤᱧ ᱟᱠᱟᱫᱼᱟ᱾ ᱛᱟᱨᱯᱚᱨᱮ ᱤᱧ ᱡᱚᱠᱷᱚᱱ ᱯᱷᱞᱟᱭᱤᱴ ᱤᱧ ᱵᱳᱨᱰ ᱮᱜᱼᱟ, ᱩᱱ ᱡᱚᱠᱷᱚᱱ ᱩᱭᱦᱟᱹᱨᱟ, ᱟᱨᱮ, ᱤᱧᱟᱹᱜ ᱢᱟ ᱣᱤᱱᱰᱳ ᱥᱤᱴ ᱦᱩᱱᱟᱹᱝ ᱦᱟᱛᱟᱣ ᱠᱟᱛᱷᱟ, ᱵᱟᱴ ᱧᱮᱞ ᱮᱜᱼᱟᱹᱧ ᱡᱮ ᱤᱧᱟᱹᱜ ᱫᱚ ᱢᱤᱰᱤᱞ ᱣᱟᱞᱟ ᱥᱤᱴ ᱠᱟᱱᱟ᱾ ᱟᱨ ᱵᱟᱦᱨᱮ ᱨᱮᱭᱟᱜ ᱵᱷᱤᱭᱩ ᱱᱚᱝᱠᱟ ᱢᱮᱱᱟᱜᱼᱟ᱾ ᱟᱨ ᱡᱚᱠᱷᱚᱱ ᱵᱷᱳᱨ ᱯᱷᱞᱟᱭᱤᱴ ᱵᱟᱭ ᱴᱮᱠᱚᱯᱚᱜᱼᱟ ᱥᱮ, ᱚᱱᱠᱟ ᱢᱟᱡᱟ ᱵᱟᱭ ᱵᱩᱡᱷᱟᱹᱜᱼᱟ᱾ ᱟᱨ ᱤᱧ ᱢᱟ ᱩᱱᱟᱹᱜ, ᱢᱟᱱᱮ, ᱯᱷᱞᱟᱭᱤᱴ ᱨᱮ ᱩᱱᱟᱹᱜ ᱫᱷᱟᱣ ᱤᱧ ᱫᱩᱲᱩᱵ ᱦᱩᱭ ᱮᱱᱟ ᱥᱮ, ᱟᱨ ᱩᱱᱟᱹᱜ ᱫᱚ, ᱢᱟᱱᱮ, ᱯᱩᱭᱞᱩ ᱯᱩᱭᱞᱩ ᱡᱟᱦᱟᱸ ᱞᱮᱠᱟ ᱮᱠᱥᱟᱭᱴᱮᱰ ᱛᱟᱦᱮᱱᱟ, ᱚᱱᱠᱟ ᱫᱚ ᱵᱟᱹᱱᱩᱜ ᱤᱧᱟ᱾ ᱵᱟᱥ ᱡᱟᱥᱴ, ᱠᱤᱱᱛᱩ ᱯᱷᱞᱟᱭᱤᱴ ᱨᱮᱭᱟᱜ ᱡᱚᱢᱟᱜ ᱫᱚ ᱫᱚᱢᱮᱧ ᱩᱭᱦᱟᱹᱨᱟ, ᱫᱚᱢᱮ ᱜᱮ ᱡᱚᱢ ᱥᱟᱱᱟᱧᱟ᱾ ᱛᱚ ᱫᱮᱞᱟ ᱵᱚᱱ ᱚᱨᱩᱱᱟᱪᱚᱞ ᱯᱨᱚᱫᱮᱥ ᱵᱚᱱ ᱥᱮᱴᱮᱨ ᱞᱮᱱ ᱜᱮ, ᱛᱟᱨᱯᱚᱨᱮ ᱱᱟᱦᱟᱜ ᱡᱚᱢᱟᱵᱚᱱ ᱡᱟᱦᱟᱱᱟᱜ ᱜᱮ᱾ ᱥᱳ ᱮᱠᱪᱩᱭᱮᱞ ᱨᱮ ᱤᱴᱟᱱᱚᱜᱚᱨ ᱤᱧ ᱥᱮᱴᱮᱨ ᱟᱠᱟᱱᱟ᱾ ᱟᱨ ᱱᱚᱰᱮ ᱱᱤᱛᱚᱝ ᱵᱟᱹᱭ ᱵᱟᱹᱭ ᱛᱮ ᱥᱟᱨᱵᱷᱤᱥ ᱠᱟᱹᱴᱤᱡ, ᱢᱟᱲᱟᱝ ᱢᱤᱫᱴᱟᱝ ᱵᱷᱤᱰᱤᱭᱳ ᱧᱮᱞᱮ, ᱤᱴᱟᱱᱚᱜᱚᱨ ᱨᱮ ᱡᱚᱠᱷᱚᱱ ᱠᱚ ᱦᱤᱡᱩᱜᱼᱟ, ᱛᱟᱲᱟᱢ ᱠᱟᱛᱮ ᱠᱚ ᱥᱮᱱᱚᱜ ᱠᱟᱱ ᱛᱟᱦᱮᱸᱱᱟ ᱮᱭᱟᱨᱯᱳᱨᱴ ᱴᱷᱮᱱ᱾ ᱵᱟᱴ ᱤᱱᱰᱤᱜᱳ ᱨᱮᱭᱟᱜ ᱫᱚ ᱱᱚᱰᱮ ᱵᱟᱥ ᱢᱮᱱᱟᱜᱼᱟ, ᱚᱱᱟ ᱵᱟᱥ ᱛᱮᱜᱮ ᱠᱚ ᱤᱫᱤᱭᱮᱫ ᱠᱚᱣᱟ᱾ ᱟᱨ ᱵᱷᱮᱜᱟᱨ ᱡᱟᱦᱟᱸ ᱠᱟᱹᱴᱤᱡ ᱠᱟᱹᱴᱤᱡ ᱮᱭᱟᱨᱞᱟᱭᱤᱱ ᱥᱴᱟᱨᱴᱤᱝ ᱴᱟᱭᱤᱢ ᱨᱮ ᱪᱟᱹᱞᱩ ᱞᱮᱱᱟ, ᱩᱱ ᱡᱚᱠᱷᱚᱱ ᱫᱚ ᱛᱟᱲᱟᱢ ᱛᱮᱜᱮ ᱮᱭᱟᱨᱯᱳᱨᱴ ᱠᱷᱚᱱ ᱵᱟᱦᱟᱨ ᱠᱚ ᱥᱮᱱᱚᱜ ᱠᱟᱱ ᱛᱟᱦᱮᱸᱱᱟ᱾ ᱟᱨ ᱤᱧᱟᱹᱜ ᱯᱷᱞᱟᱭᱤᱴ ᱱᱚᱰᱮ ᱢᱮᱱᱟᱜᱼᱟ, ᱱᱚᱣᱟ ᱯᱷᱞᱟᱭᱤᱴ ᱛᱮ ᱦᱮᱡ ᱞᱮᱱᱟᱹᱧ᱾ ᱟᱨ ᱱᱚᱜᱼᱚ ᱱᱚᱣᱟ ᱫᱚ ᱦᱩᱰᱤᱧ ᱯᱷᱞᱟᱭᱤᱴ ᱠᱟᱱᱟ, ᱧᱮᱞ ᱯᱮ᱾ ᱱᱚᱣᱟ ᱫᱚ ᱢᱟᱲᱟᱝ ᱱᱚᱝᱠᱟᱱᱟᱜ ᱯᱷᱞᱟᱭᱤᱴ ᱪᱟᱹᱞᱩᱜ ᱠᱟᱱ ᱛᱟᱦᱮᱸᱫ, ᱟᱨ ᱱᱚᱣᱟ ᱵᱟᱥ ᱛᱮ ᱱᱤᱛᱚᱝ ᱦᱟᱸᱜ ᱞᱮ ᱥᱮᱱᱚᱜ ᱞᱟᱹᱜᱤᱫ᱾ ᱛᱚ ᱢᱟᱲᱟᱝ ᱯᱨᱚᱵᱞᱮᱢ ᱦᱩᱭᱮᱱᱟ ᱱᱤᱛᱚᱝ ᱚᱱᱟ ᱯᱟᱨᱢᱤᱴ ᱚᱰᱚᱠ ᱨᱮᱭᱟᱜ᱾ ᱛᱚ ᱥᱮᱱ ᱞᱮᱱ ᱜᱤᱧ ᱯᱟᱨᱢᱤᱴ ᱧᱟᱢᱮᱫ ᱪᱮ ᱵᱟᱝᱟ᱾ ᱯᱩᱭᱥᱟᱹ ᱜᱮ ᱱᱟᱦᱟᱜ ᱠᱚ ᱤᱫᱤᱭᱟ ᱮᱠᱥᱴᱨᱟ᱾ ᱦᱚᱞᱟ ᱚᱱᱞᱟᱭᱤᱱ ᱛᱮ ᱯᱟᱨᱢᱤᱴ ᱤᱧ ᱮᱯᱞᱟᱭ ᱞᱮᱫᱼᱟ, ᱵᱟᱴ 24 ᱟᱣᱟᱨᱥ ᱦᱩᱭᱮᱱ ᱜᱮᱭᱟ, ᱵᱟᱭ ᱦᱮᱡ ᱟᱠᱟᱱᱟ ᱛᱤᱧ᱾ ᱛᱚ ᱤᱧ ᱦᱚᱸ ᱚᱱᱟ ᱨᱮᱭᱟᱜ ᱰᱤᱴᱮᱞ ᱤᱧ ᱞᱟᱹᱭ ᱟᱯᱮᱭᱟ, ᱪᱮᱫ ᱯᱟᱨᱢᱤᱴ ᱞᱟᱜᱟᱜᱼᱟ ᱚᱨᱩᱱᱟᱪᱚᱞ ᱯᱨᱚᱫᱮᱥ ᱦᱮᱡ ᱞᱮᱱᱠᱷᱟᱱ᱾ ᱫᱮᱞᱟ ᱵᱚᱱ᱾ ᱥᱳ ᱯᱷᱟᱭᱱᱟᱞᱤ ᱤᱧ ᱱᱚᱰᱮ ᱥᱮᱴᱮᱨ ᱟᱠᱟᱱᱟᱹᱧ ᱟᱨ ᱱᱚᱣᱟ ᱜᱟᱹᱰᱤ ᱛᱮ ᱱᱟᱜ ᱤᱧ ᱥᱮᱱᱚᱜ ᱠᱟᱱᱟ᱾ ᱱᱚᱣᱟ ᱜᱟᱹᱰᱤ ᱨᱮᱭᱟᱜ ᱴᱟᱭᱢᱤᱝ 8 AM ᱨᱮ ᱢᱤᱫ ᱫᱷᱟᱣ ᱥᱮᱱᱚᱜᱼᱟ ᱟᱨ 1 ᱵᱟᱡᱮ PM ᱨᱮ ᱥᱮᱱᱚᱜᱼᱟ᱾ ᱱᱚᱰᱮ ᱠᱷᱚᱱ ᱢᱟᱱᱮ ᱪᱮᱫ ᱠᱚ ᱢᱮᱛᱟᱜᱼᱟ, ᱤᱴᱟᱱᱚᱜᱚᱨ ᱫᱷᱟᱹᱵᱤᱡ᱾ ᱤᱴᱟᱱᱚᱜᱚᱨ ᱮᱭᱟᱨᱯᱳᱨᱴ ᱠᱷᱚᱱ ᱤᱴᱟᱱᱚᱜᱚᱨ ᱡᱟᱦᱟᱸ ᱵᱟᱡᱟᱨ ᱢᱮᱱᱟᱜᱼᱟ, ᱚᱱᱟ ᱫᱚ 50 ᱢᱤᱱᱤᱴ ᱞᱟᱜᱟᱜᱼᱟ, ᱢᱟᱱᱮ 20-25 ᱠᱤᱞᱳᱢᱤᱴᱟᱨ ᱦᱩᱭᱩᱜᱼᱟ᱾ ᱯᱨᱚᱯᱚᱨᱞᱤ ᱫᱚ ᱵᱟᱹᱧ ᱵᱟᱰᱟᱭᱟ᱾ ᱟᱨ ᱱᱚᱣᱟ ᱜᱟᱹᱰᱤ ᱛᱮ ᱱᱟᱜ ᱥᱮᱱᱚᱜ ᱠᱟᱱᱟ, ᱵᱟᱨᱭᱟ ᱚᱯᱥᱮᱱ ᱢᱮᱱᱟᱜᱼᱟ, ᱴᱮᱠᱥᱤ ᱟᱨ ᱱᱚᱣᱟ᱾ ᱛᱚ ᱤᱧ ᱫᱚ ᱱᱚᱣᱟ ᱛᱮᱜᱮᱧ ᱥᱮᱱᱚᱜ ᱠᱟᱱᱟ, 100 ᱨᱩᱯᱤᱥ ᱮ ᱤᱫᱤᱭᱟ ᱞᱟᱹᱭ ᱠᱮᱜᱼᱟ᱾ ᱛᱚ ᱤᱴᱟᱱᱚᱜᱚᱨ ᱥᱮᱱ ᱠᱟᱛᱮ ᱢᱟᱲᱟᱝ ᱡᱚᱢ ᱵᱟᱲᱟ ᱧᱚᱜᱟᱵᱚᱱ, ᱥᱤᱢ ᱵᱚᱱ ᱚᱰᱚᱠᱟ, ᱪᱮᱫ ᱠᱚᱪᱚ ᱟᱹᱰᱤᱜᱟᱱ ᱠᱟᱹᱢᱤ ᱢᱮᱱᱟᱜ ᱛᱤᱧᱟ᱾ ᱟᱨ ᱟᱨᱦᱚᱸ ᱢᱮᱱᱟᱜ ᱜᱮᱭᱟ ᱠᱟᱹᱢᱤ, ᱵᱟᱴ ᱥᱤᱢ ᱱᱚᱰᱮ ᱱᱮᱴᱣᱟᱨᱠ ᱨᱮ ᱟᱹᱰᱤᱜᱟᱱ ᱯᱨᱚᱵᱞᱮᱢ ᱜᱮᱭᱟ, ᱛᱚ BSNL ᱥᱤᱢ ᱴᱷᱮᱱ ᱚᱰᱚᱠᱟ᱾ ᱱᱚᱰᱮ ᱫᱚ ᱱᱤᱛᱚᱝ ᱫᱚ ᱡᱤᱭᱳ ᱥᱮᱱᱚᱜ ᱠᱟᱱ ᱜᱮᱭᱟ ᱤᱴᱟᱱᱚᱜᱚᱨ ᱪᱮᱛᱟᱱ ᱨᱮᱫᱚ, ᱵᱟᱴ ᱤᱧ ᱢᱟ ᱯᱩᱨᱟᱹ ᱵᱩᱨᱩ ᱪᱚᱴ ᱟᱨ ᱯᱩᱨᱟᱹ ᱰᱤᱯ ᱮᱨᱤᱭᱟ ᱨᱮᱧ ᱥᱮᱱᱚᱜᱼᱟ, ᱛᱚ ᱚᱱᱟ ᱠᱷᱟᱹᱛᱤᱨ ᱤᱧ ᱫᱚ BSNL ᱥᱤᱢ ᱫᱚᱨᱠᱟᱨ᱾ So let's go. ᱥᱳ ᱯᱷᱟᱭᱱᱟᱞᱤ ᱡᱚᱢᱟᱜ ᱦᱮᱡ ᱟᱠᱟᱱᱟ᱾ ᱟᱨ ᱱᱚᱣᱟ ᱠᱷᱚᱱ ᱦᱩᱰᱤᱧ ᱦᱳᱴᱮᱞ ᱯᱟᱱᱛᱮ ᱠᱟᱛᱮ ᱵᱟᱹᱧ ᱧᱟᱢ ᱞᱮᱜᱼᱟ, ᱱᱚᱣᱟ ᱫᱚ ᱱᱟᱣᱟ ᱜᱮᱠᱚ ᱠᱷᱩᱞᱟᱹᱣ ᱟᱠᱟᱫᱼᱟ᱾ ᱛᱚ ᱱᱚᱰᱮ ᱫᱟᱠᱟ ᱠᱚ, ᱫᱟᱹᱞ ᱟᱨ ᱱᱚᱣᱟ ᱫᱚ ᱪᱤᱠᱮᱱ ᱠᱟᱱᱟ᱾ ᱛᱚ ᱱᱚᱰᱮ ᱥᱩᱠᱨᱤ ᱡᱤᱞ ᱦᱟᱸᱜ ᱤᱧ ᱡᱚᱢᱟ ᱱᱟᱜ ᱢᱤᱫ ᱫᱤᱱ, ᱟᱹᱰᱤ ᱠᱚ ᱡᱚᱢ ᱥᱮ ᱛᱮᱦᱮᱧ ᱚᱰᱟᱨ ᱠᱤᱧ ᱢᱮᱱᱛᱮ, ᱵᱟᱴ ᱢᱮᱱ ᱠᱮᱫ ᱛᱮᱦᱮᱧ ᱫᱚ ᱵᱟᱝᱟ, ᱜᱟᱯᱟ ᱢᱮᱭᱟᱝ ᱢᱤᱱᱟᱹᱧ ᱜᱮᱭᱟ ᱱᱟᱜ᱾ ᱥᱩᱠᱨᱤ ᱡᱤᱞ ᱥᱯᱮᱥᱟᱞ ᱱᱚᱰᱮ ᱞᱳᱠᱟᱞ ᱮᱨᱤᱭᱟ ᱨᱮ ᱱᱟᱜ ᱤᱧ ᱡᱚᱢᱟ ᱱᱟᱜ᱾ ᱛᱚ ᱚᱱᱟ ᱟᱨ ᱡᱚᱢ ᱞᱟᱹᱜᱤᱫ ᱟᱹᱰᱤ ᱵᱟᱭ ᱴᱷᱤᱠ ᱨᱮᱸᱜᱮᱡ ᱠᱟᱱᱟ, 2 ᱵᱟᱡᱟᱜ ᱠᱟᱱᱟ, ᱥᱮᱛᱟᱜ ᱠᱷᱚᱱ ᱪᱮᱫ ᱦᱚᱸ ᱵᱟᱹᱧ ᱡᱚᱢ ᱠᱟᱜᱼᱟ᱾ ᱞᱮᱛᱟᱲ ᱜᱤᱧ ᱢᱮᱱᱟ ᱥᱮ ᱤᱧ ᱫᱚ ᱨᱮᱸᱜᱮᱡ ᱨᱮ ᱢᱤᱱᱟᱹᱧᱟ, ᱨᱮᱸᱜᱮᱡ ᱴᱟᱭᱤᱢ ᱜᱮ ᱵᱟᱹᱧ ᱧᱟᱢᱟ ᱡᱚᱢ ᱨᱮᱭᱟᱜ, ᱚᱱᱟ ᱠᱷᱟᱹᱛᱤᱨ ᱜᱮ ᱯᱨᱚᱵᱞᱮᱢ᱾ ᱟᱨ ᱥᱮᱛᱟᱜ ᱵᱮᱲᱟ ᱢᱟ ᱡᱟᱹᱯᱤᱫ ᱜᱮ ᱡᱟᱹᱥᱛᱤ ᱤᱢᱯᱚᱨᱴᱮᱱᱴ ᱤᱧ ᱮᱢᱟ, ᱡᱚᱢ ᱫᱚ ᱵᱟᱝᱟ᱾ ᱛᱚ ᱱᱤᱭᱟᱹ ᱯᱚᱨᱮ ᱫᱚ ᱡᱚᱢ ᱡᱟᱹᱥᱛᱤ ᱤᱢᱯᱚᱨᱴᱮᱱᱴ ᱤᱧ ᱮᱢᱟ, ᱡᱟᱹᱯᱤᱫ ᱫᱚ ᱵᱟᱝᱟ᱾ ᱪᱚᱞᱚ᱾ ᱡᱚᱢ ᱢᱟ ᱡᱚᱢ ᱦᱩᱭ ᱠᱮᱜᱼᱟᱹᱧ, ᱵᱟᱴ ᱱᱚᱰᱮ ᱦᱳᱴᱮᱞ ᱨᱮᱭᱟᱜ ᱠᱚᱥᱴ ᱤᱴᱟᱱᱚᱜᱚᱨ ᱨᱮ ᱩᱱᱟᱹᱜ ᱡᱟᱹᱥᱛᱤᱭᱟ, 600, 700 ᱥᱤᱝᱜᱮᱞ ᱨᱩᱢ, ᱚᱱᱟ ᱨᱟᱹᱯᱩᱫ ᱨᱟᱹᱯᱩᱫᱟᱜ, ᱚᱱᱠᱟ ᱠᱚ ᱞᱟᱹᱭᱮᱜᱼᱟ᱾ ᱛᱚ ᱱᱚᱛᱮᱧ ᱯᱟᱱᱛᱮ ᱧᱚᱜ ᱜᱮᱭᱟ, ᱯᱟᱪᱮᱫ 500, ᱤᱧ ᱫᱚ 500 ᱢᱤᱱᱤᱢᱟᱢ ᱵᱟᱡᱮᱴ ᱤᱧ ᱫᱚᱦᱚᱭᱟ, ᱠᱤ ᱮᱴᱞᱤᱥᱴ ᱢᱤᱫ ᱫᱤᱱ ᱥᱴᱮ ᱵᱟᱠᱷᱨᱟ 500 ᱫᱚ ᱴᱷᱤᱠ ᱜᱮᱭᱟ, ᱵᱟᱴ 600, 700 ᱨᱮ ᱩᱱᱟᱹᱜ ᱨᱟᱹᱯᱩᱫ ᱨᱟᱹᱯᱩᱫ ᱨᱩᱢ, ᱟᱯᱷᱨᱤᱠᱟ ᱨᱮ ᱟᱨᱚ ᱵᱮᱥ ᱨᱩᱢ ᱛᱟᱦᱮᱸ ᱞᱮᱱᱟ᱾ ᱟᱨ ᱜᱮᱝᱴᱚᱠ ᱨᱮ ᱡᱚᱛᱚ ᱠᱷᱚᱱ ᱢᱚᱥᱛ ᱠᱟᱛᱷᱟ ᱪᱮᱫ ᱵᱟᱲᱟᱭᱟ ᱯᱮ? 1000 ᱴᱟᱠᱟ, 800 ᱴᱟᱠᱟ ᱛᱮ ᱢᱚᱥᱛ ᱣᱟᱞᱟ ᱨᱩᱢ ᱯᱮ ᱧᱟᱢᱟ᱾ ᱛᱚ ᱱᱤᱛᱚᱝ ᱢᱤᱥᱚᱱ ᱨᱩᱢ ᱯᱟᱱᱛᱮ ᱪᱟᱹᱞᱩ ᱟᱠᱟᱱᱟ᱾ ᱛᱟᱲᱟᱢ ᱠᱮᱫ ᱟᱹᱧ ᱞᱟᱜᱽᱵᱷᱟᱜᱽ 1-2 ᱠᱤᱞᱳᱢᱤᱴᱟᱨ ᱤᱧ ᱛᱟᱲᱟᱢ ᱠᱮᱜᱼᱟ, ᱵᱟᱨ ᱯᱮ ᱴᱷᱮᱱ ᱦᱳᱴᱮᱞ ᱤᱧ ᱧᱮᱞ ᱠᱮᱜᱼᱟ, ᱵᱟᱴ ᱵᱟᱹᱧ ᱠᱩᱥᱤᱭᱟᱫᱟ᱾ ᱛᱚ ᱛᱮᱦᱮᱧ ᱤᱴᱟᱱᱚᱜᱚᱨ ᱨᱮᱵᱚᱱ ᱛᱟᱦᱮᱱᱟ, ᱜᱟᱯᱟ ᱫᱚ ᱤᱴᱟᱱᱚᱜᱚᱨ ᱠᱷᱚᱱ ᱵᱟᱦᱨᱮ ᱥᱮᱫ ᱥᱮᱱᱚᱜ ᱦᱩᱭᱩᱜᱼᱟ᱾ ᱟᱹᱛᱩ ᱠᱚᱨᱮ ᱫᱚ ᱡᱟᱦᱟᱸ ᱴᱷᱮᱱ ᱜᱮ ᱠᱮᱢᱯᱤᱝ ᱠᱟᱛᱮᱧ ᱛᱟᱦᱮᱱᱟ ᱱᱟᱦᱟᱜ, ᱪᱮᱫ ᱦᱚᱸ ᱴᱮᱱᱥᱚᱱ ᱵᱟᱹᱱᱩᱜ ᱟᱹᱱᱤᱡ, ᱵᱟᱴ ᱱᱚᱰᱮ ᱛᱮᱦᱮᱧ ᱢᱤᱫ ᱫᱤᱱ ᱥᱴᱮ ᱞᱮᱜᱮ᱾ ᱟᱨ ᱦᱳᱴᱮᱞ ᱟᱹᱰᱤ ᱠᱚᱢ ᱜᱮᱭᱟ ᱱᱚᱰᱮ, ᱪᱮᱫᱟᱜ ᱵᱟᱹᱧ ᱵᱩᱡᱷᱟᱹᱣ ᱫᱟᱲᱮᱭᱟᱜ ᱠᱟᱱᱟ᱾ ᱥᱳ ᱧᱮᱞ ᱞᱮᱜᱮ, ᱯᱟᱱᱛᱮ ᱧᱟᱢ ᱜᱮ ᱱᱟᱦᱟᱜ ᱯᱟᱞᱮᱫ᱾ ᱪᱚᱞᱚ᱾ 15। आज 15 है। ᱥᱳ ᱯᱷᱟᱭᱱᱟᱞᱤ ᱨᱩᱢ ᱤᱧ ᱧᱟᱢ ᱠᱮᱜᱼᱟ᱾ ᱯᱮᱭᱟ ᱯᱩᱱᱭᱟᱹ ᱦᱳᱴᱮᱞ ᱧᱮᱞ ᱯᱚᱨᱮ ᱛᱟᱲᱟᱢ ᱛᱟᱲᱟᱢ ᱛᱮ ᱚᱱᱠᱟᱧ ᱞᱟᱸᱜᱟ ᱟᱠᱟᱱᱟ ᱥᱮ, ᱢᱚᱛᱞᱚᱵ ᱤᱧᱟᱹᱜ ᱯᱟᱹᱪᱷᱞᱟᱹ ᱨᱮᱭᱟᱜ ᱵᱮᱜᱽ ᱦᱩᱭᱩᱜ ᱠᱟᱱᱟ 17 ᱠᱤᱞᱳ, ᱢᱟᱲᱟᱝ ᱨᱮᱭᱟᱜ ᱵᱮᱜᱽ 4 ᱠᱤᱞᱳ ᱯᱟᱠᱷᱟ ᱯᱟᱠᱷᱤ, ᱢᱚᱛᱞᱚᱵ 21-22 ᱠᱤᱞᱳ ᱨᱮᱭᱟᱜ ᱵᱮᱜᱽ ᱯᱮᱠ ᱤᱫᱤ ᱠᱟᱛᱮᱧ ᱫᱟᱬᱟᱱ ᱠᱟᱱᱟ ᱥᱮ, 1-2 ᱠᱤᱞᱳᱢᱤᱴᱟᱨ ᱛᱟᱲᱟᱢ ᱛᱮᱜᱮ ᱟᱹᱰᱤ ᱵᱚᱦᱚᱜ ᱠᱚᱲᱟᱢ ᱠᱚ ᱦᱟᱹᱥᱩ ᱠᱟᱱᱟ᱾ ᱟᱨ ᱱᱚᱣᱟ ᱫᱚ ᱞᱟᱥᱴ ᱨᱮ 500 ᱴᱟᱠᱟ ᱨᱮᱭᱟᱜ ᱱᱚᱣᱟ ᱨᱩᱢ ᱤᱧ ᱧᱟᱢ ᱟᱠᱟᱫᱼᱟ᱾ ᱟᱨ ᱱᱚᱣᱟ ᱫᱚ ᱩᱰ ᱛᱮ ᱵᱮᱱᱟᱣ ᱟᱠᱟᱱᱟ, ᱢᱤᱫ ᱵᱟᱨ ᱯᱟᱥᱴᱟ ᱫᱚ ᱞᱟᱠᱲᱟ ᱛᱮ᱾ ᱛᱚ ᱴᱷᱤᱠ ᱜᱮᱭᱟ, ᱪᱚᱞᱚ, ᱧᱤᱫᱟᱹ ᱡᱟᱹᱯᱤᱫ ᱠᱮᱫ ᱠᱷᱟᱱᱤᱧ ᱦᱩᱭᱮᱱᱟ, ᱤᱧ ᱢᱟ ᱡᱟᱦᱟᱸ ᱨᱮᱜᱮᱧ ᱡᱟᱹᱯᱤᱫ ᱫᱟᱲᱮᱭᱟᱜᱼᱟ᱾ ᱵᱟᱴ ᱜᱟᱯᱟ ᱱᱚᱰᱮ ᱠᱷᱚᱱ ᱞᱳᱠᱟᱞ ᱢᱟᱨᱠᱮᱴ ᱥᱮᱛᱟᱜ ᱫᱟᱬᱟ ᱵᱟᱲᱟ ᱠᱟᱛᱮ, ᱞᱳᱠᱟᱞ ᱱᱚᱰᱮ ᱡᱟᱦᱟᱸ ᱢᱟᱨᱠᱮᱴ ᱢᱮᱱᱟᱜᱼᱟ, ᱚᱱᱟ ᱠᱚ ᱮᱠᱥᱯᱞᱳᱨ ᱠᱟᱛᱮ ᱱᱟᱦᱟᱜ ᱛᱟᱨᱯᱚᱨᱮ ᱟᱵᱚ ᱵᱚᱱ ᱥᱮᱱᱚᱜᱼᱟ ᱱᱟᱦᱟᱜ ᱟᱹᱛᱩ ᱥᱮᱫ, ᱯᱩᱨᱟᱹ ᱰᱤᱯ ᱮᱨᱤᱭᱟ᱾ ᱚᱱᱛᱮ ᱨᱮᱫᱚ ᱢᱟᱱᱮ ᱡᱚᱝᱜᱚᱞ ᱛᱟᱞᱟ ᱨᱮᱫᱚ ᱡᱟᱦᱟᱸ ᱨᱮᱜᱮ ᱛᱟᱦᱮᱱᱟᱢ, ᱠᱮᱢᱯᱤᱝ ᱟᱹᱧ, ᱡᱟᱦᱟᱸ ᱨᱮᱜᱮᱧ ᱛᱟᱦᱮᱱᱟ, ᱠᱳᱱᱳ ᱯᱨᱚᱵᱞᱮᱢ ᱵᱟᱹᱱᱩᱜ ᱟᱹᱱᱤᱡ᱾ ᱟᱹᱛᱩ ᱫᱤᱥᱚᱢ ᱚᱲᱟᱜ ᱨᱮᱫᱚ ᱡᱟᱦᱟᱸ ᱚᱲᱟᱜ ᱨᱮᱜᱮᱧ ᱛᱟᱦᱮᱸ ᱫᱟᱲᱮᱭᱟᱜᱼᱟ᱾ ᱟᱨ ᱱᱤᱛᱚᱜ ᱱᱟᱦᱟᱜ ᱢᱟᱨᱠᱮᱴ ᱥᱮᱱᱚᱜ ᱤᱧ ᱞᱟᱹᱭᱮᱫ ᱛᱟᱦᱮᱱ, ᱵᱟᱴ ᱵᱟᱹᱧ ᱥᱮᱱᱚᱜᱼᱟ᱾ ᱟᱨ ᱱᱚᱣᱟ ᱵᱷᱤᱰᱤᱭᱳ ᱛᱮᱦᱮᱧ ᱫᱚ ᱱᱚᱰᱮ ᱜᱮᱵᱚᱱ ᱮᱱᱰ ᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱪᱮᱫ ᱤᱧ ᱞᱟᱹᱭᱟ, ᱜᱟᱯᱟ ᱠᱷᱚᱱ ᱮᱠᱥᱯᱞᱳᱨ ᱵᱚᱱ ᱮᱦᱚᱵᱟ᱾ ᱥᱩᱠᱨᱤ ᱡᱤᱞ ᱫᱚᱢᱮ ᱠᱚ ᱟᱹᱠᱷᱨᱤᱧᱮᱜᱼᱟ ᱱᱚᱰᱮᱱᱤᱧ ᱫᱮᱠᱷᱟᱣ ᱟᱯᱮᱭᱟ, ᱠᱩᱲᱤ ᱫᱩᱲᱩᱵ ᱠᱟᱛᱮ ᱥᱩᱠᱨᱤ ᱡᱤᱞ ᱠᱚ ᱟᱹᱠᱷᱨᱤᱧᱮᱜᱼᱟ᱾ ᱪᱚᱞᱚ, ᱵᱟᱭ ᱵᱟᱭ᱾